ᱡᱚᱛᱚ ᱠᱚᱜᱮ ᱡᱤᱥᱩ ᱢᱟᱨᱟᱝ᱾ ᱯᱨᱚᱛᱷᱚᱢ ᱨᱮ ᱟᱵᱚ ᱫᱚ ᱤᱥᱥᱚᱨ ᱵᱚᱱ ᱥᱟᱨᱦᱟᱣᱮᱭᱟ᱾ ᱟᱨ ᱛᱤᱦᱤᱧ ᱟᱨᱦᱚᱸ ᱢᱤᱫᱴᱮᱱ ᱱᱟᱣᱟᱱᱟᱜ ᱵᱚ ᱪᱮᱫᱟ᱾ ᱱᱤᱭᱟᱹ ᱫᱚ ᱠᱚᱭ ᱡᱚᱝ ᱯᱩᱛᱷᱤ ᱨᱮ ᱚᱞ ᱢᱮᱱᱟᱜᱼᱟ᱾ ᱟᱛᱢᱟ ᱛᱮᱭᱟᱜ ᱵᱷᱚᱨᱫᱟᱱ ᱧᱟᱢ ᱞᱟᱹᱜᱤᱫ ᱠᱚᱭ᱾ ᱫᱮᱞᱟ ᱛᱚᱵᱮ ᱵᱚᱱ ᱟᱸᱡᱚᱢᱟ᱾ ᱵᱤᱰᱟᱹᱣ ᱚᱪᱚᱜ ᱡᱚᱠᱷᱮᱡ ᱠᱚᱭ᱾ ᱮ ᱯᱨᱚᱵᱷᱩ, ᱤᱧᱨᱮᱱ ᱵᱟᱵᱟᱧᱪᱟᱣᱤᱡ, ᱚᱠᱟᱨᱮ ᱢᱮᱱᱟᱢᱟ? ᱮ ᱵᱷᱟᱜᱮ ᱡᱤᱥᱩ, ᱚᱠᱟᱭᱮᱱᱟᱢ? ᱧᱮᱞ ᱢᱮ, ᱫᱷᱟᱹᱨᱛᱤ, ᱥᱟᱭᱛᱟᱱ ᱟᱨ ᱦᱚᱲᱢᱚ ᱤᱧ ᱛᱩᱞᱩᱡ ᱪᱮᱫ ᱞᱮᱠᱟ ᱠᱚ ᱞᱟᱹᱲᱦᱟᱹᱭ ᱠᱟᱱᱟ᱾ ᱤᱧ ᱫᱚ ᱱᱟᱥᱮᱱᱟᱜ ᱜᱟᱱ ᱵᱟᱹᱧ ᱧᱩᱨᱩᱜ ᱠᱟᱱᱟ᱾ ᱮ ᱯᱨᱚᱵᱷᱩ, ᱦᱤᱡᱩᱜ ᱢᱮ ᱟᱨ ᱵᱟᱹᱭᱨᱤ ᱠᱷᱚᱱ ᱵᱟᱧᱪᱟᱣᱤᱧ ᱢᱮ, ᱵᱟᱝᱠᱷᱟᱱ ᱠᱷᱟᱹᱴᱤ ᱜᱮ ᱦᱟᱨᱤᱧᱟ᱾ ᱮ ᱟᱹᱰᱤ ᱫᱩᱞᱟᱹᱲᱤᱭᱟᱹ ᱡᱤᱥᱩ, ᱮᱠᱟᱞ ᱜᱮ ᱟᱞᱚᱢ ᱵᱟᱹᱜᱤᱭᱟᱹᱧᱟᱹ᱾ ᱤᱧᱟᱹᱜ ᱟᱛᱢᱟ ᱵᱤᱡ ᱠᱚᱢ ᱥᱚᱱᱚᱛ ᱠᱟᱜ ᱢᱮ, ᱡᱮᱢᱚᱱ ᱠᱟᱹᱭᱛᱮ ᱟᱞᱚᱧ ᱫᱟᱜᱚᱜ᱾ ᱟᱢ ᱜᱮ ᱤᱧᱟᱹᱜ ᱱᱤᱡᱚᱨᱮᱢ ᱵᱟᱰᱟᱭ ᱠᱟᱱᱟ᱾ ᱚᱱᱟ ᱤᱭᱟᱹᱛᱮ ᱟᱢ ᱴᱷᱮᱱᱤᱧ ᱫᱟᱹᱲ ᱟᱹᱜᱩᱭᱮᱫ ᱠᱟᱱᱟ ᱟᱨ ᱤᱧᱟᱹᱜ ᱚᱱᱛᱚᱨ ᱠᱷᱚᱱ ᱱᱚᱣᱟ ᱦᱚᱦᱚ ᱩᱰᱩᱠᱚᱜ ᱠᱟᱱᱟ, ᱜᱚᱲᱚᱣᱟᱹᱧ ᱢᱮ, ᱮ ᱡᱤᱥᱩ, ᱫᱮ ᱜᱚᱲᱚᱣᱟᱹᱧ ᱢᱮ᱾ ᱚᱠᱟ ᱫᱩᱞᱟᱹᱲ ᱤᱭᱟᱹᱛᱮ ᱟᱢ ᱫᱚᱢ ᱛᱚᱞ ᱚᱪᱚ ᱞᱮᱱ ᱟᱨ ᱠᱩᱨᱩᱥ ᱨᱮᱢ ᱜᱚᱡ ᱚᱪᱚ ᱞᱮᱱ, ᱚᱱᱟ ᱦᱚᱛᱮᱛᱮ ᱠᱟᱹᱭ ᱨᱮᱭᱟᱜ ᱜᱩᱞᱟᱹᱢ ᱠᱷᱚᱱ ᱪᱷᱟᱰᱟᱣᱤᱧ ᱢᱮ ᱟᱨ ᱵᱟᱹᱭᱨᱤ ᱠᱚᱣᱟᱜ ᱥᱟᱱᱟᱢ ᱡᱷᱟᱹᱞᱤ ᱟᱨ ᱞᱟᱹᱲᱦᱟᱹᱭ ᱠᱷᱚᱱ ᱵᱟᱧᱪᱟᱣᱤᱧ ᱢᱮ᱾ ᱟᱢᱮᱱ᱾ ᱱᱤᱨᱚᱞᱟᱜ ᱛᱮ ᱡᱚᱜᱟᱣ ᱞᱟᱹᱜᱤᱫ ᱠᱚᱭ᱾ ᱮ ᱯᱨᱚᱵᱷᱩ, ᱟᱢ ᱫᱚᱢ ᱥᱤᱨᱡᱟᱹᱣ ᱟᱠᱟᱫᱤᱧᱟ, ᱟᱢ ᱫᱚ ᱟᱢ ᱞᱮᱠᱟᱢ ᱵᱮᱱᱟᱣ ᱟᱠᱟᱫᱤᱧᱟ᱾ ᱤᱧᱟᱹᱜ ᱟᱛᱢᱟ ᱟᱨ ᱤᱧᱟᱹᱜ ᱟᱛᱢᱟ ᱨᱮᱭᱟᱜ ᱫᱟᱲᱮ ᱠᱚ, ᱤᱧᱟᱹᱜ ᱦᱚᱲᱢᱚ ᱟᱨ ᱤᱧᱟᱹᱜ ᱦᱚᱲᱢᱚ ᱨᱮᱭᱟᱜ ᱥᱟᱱᱟᱢ ᱫᱟᱲᱮ ᱟᱨ ᱡᱚᱛᱚ ᱥᱟᱱᱟ ᱠᱚ ᱟᱢᱟᱜ ᱢᱮᱱ ᱡᱚᱝ ᱞᱮᱠᱟ ᱵᱮᱱᱟᱣ ᱟᱠᱟᱱᱟ᱾ ᱱᱚᱣᱟ ᱠᱚ ᱥᱟᱱᱟᱢ ᱫᱚ ᱟᱢᱟᱜ ᱫᱟᱱ ᱠᱟᱱᱟ᱾ ᱮ ᱯᱨᱚᱵᱷᱩ, ᱱᱚᱝᱠᱟᱱ ᱥᱟᱹᱦᱟᱹᱭ ᱤᱢᱟᱹᱧ ᱢᱮ, ᱡᱮᱢᱚᱱ ᱤᱧ ᱫᱚ ᱤᱧᱟᱹᱜ ᱦᱚᱲᱢᱚ ᱟᱢᱟᱜ ᱥᱚᱱᱚᱛ ᱢᱚᱱᱫᱤᱨ ᱞᱮᱠᱟᱜᱮ ᱢᱟᱱᱚᱛ ᱤᱧ ᱮᱢᱟ᱾ ᱱᱚᱝᱠᱟᱭ ᱢᱮ ᱵᱟᱲᱮ ᱡᱮ ᱤᱧ ᱟᱯᱱᱟᱨ ᱦᱚᱲᱢᱚ ᱦᱚᱛᱮᱛᱮ ᱟᱢᱤᱧ ᱥᱮᱵᱟᱣᱟᱢ ᱟᱨ ᱟᱢᱟᱜ ᱦᱩᱠᱩᱢ ᱞᱮᱠᱟ ᱛᱮᱜᱮ ᱚᱱᱟᱧ ᱞᱟᱲᱪᱟᱲ᱾ ᱤᱧ ᱫᱚᱧ ᱵᱟᱰᱟᱭ ᱜᱮᱭᱟ ᱡᱮ ᱮᱠᱮᱱ ᱱᱚᱝᱠᱟᱛᱮ ᱟᱢᱤᱧ ᱠᱩᱥᱤ ᱦᱚᱪᱚ ᱫᱟᱲᱮᱭᱟᱢᱟ ᱟᱨ ᱟᱯᱱᱟᱨ ᱞᱟᱹᱜᱤᱫ ᱥᱩᱞᱩᱠ ᱱᱤᱨᱟᱹᱭ ᱫᱚᱧ ᱧᱟᱢ ᱫᱟᱲᱮᱭᱟᱜᱼᱟ? ᱢᱮᱱᱠᱷᱟᱱ ᱮ ᱯᱨᱚᱵᱷᱩ, ᱟᱢ ᱫᱚᱢ ᱵᱟᱰᱟᱭ ᱜᱮᱭᱟ, ᱱᱤᱭᱟᱹ ᱡᱩᱜᱽ ᱨᱮ ᱱᱚᱨᱚᱞᱟᱜ ᱛᱮ ᱟᱫ ᱞᱟᱹᱜᱤᱫ ᱛᱤᱱᱟᱹᱜ ᱞᱮᱸᱡᱮᱫᱚᱜᱼᱟᱜ ᱠᱚ ᱢᱮᱱᱟᱜᱼᱟ᱾ ᱠᱟᱹᱭ ᱨᱮᱭᱟᱜ ᱢᱩᱦᱤᱢ ᱠᱷᱚᱱ ᱥᱟᱨᱦᱟᱣ ᱞᱟᱹᱜᱤᱫ ᱥᱟᱹᱦᱟᱹᱭᱟᱹᱧ ᱢᱮ ᱵᱟᱲᱮ᱾ ᱮ ᱫᱟᱭᱟᱣᱟᱱ ᱵᱟᱵᱟ, ᱱᱤᱨᱚᱞᱟᱜ ᱛᱮᱫ ᱫᱚ ᱛᱤᱱᱟᱹᱜ ᱢᱚᱡᱽ ᱜᱮᱭᱟ ᱢᱮᱱᱛᱮ ᱱᱚᱣᱟ ᱵᱩᱡᱷᱟᱹᱣ ᱞᱟᱹᱜᱤᱫ ᱢᱟᱨᱥᱟᱞ ᱫᱮ ᱤᱢᱟᱹᱧ ᱢᱮ᱾ ᱟᱢ ᱫᱚ ᱥᱚᱨᱚᱥ ᱩᱛᱟᱹᱨᱤᱡ ᱠᱟᱱᱟᱢ᱾ ᱱᱚᱝᱠᱟᱱ ᱥᱟᱹᱦᱟᱹᱭ ᱤᱢᱟᱹᱧ ᱢᱮ, ᱚᱠᱟᱴᱟᱜ ᱛᱮᱧ ᱵᱩᱡᱷᱟᱹᱣ ᱫᱟᱲᱮᱭᱟᱜ ᱡᱮ ᱤᱧ ᱫᱚ ᱟᱢᱨᱮᱱ ᱫᱩᱞᱟᱹᱲᱤᱭᱟᱹ ᱦᱚᱯᱚᱱ ᱠᱟᱹᱱᱟᱹᱧ ᱟᱨ ᱟᱢᱨᱮᱱ ᱞᱮᱠ ᱦᱚᱯᱚᱱ ᱞᱮᱠᱟᱜᱤᱧ ᱵᱮᱣᱦᱟᱨᱟ᱾ ᱟᱞᱮᱨᱮᱱ ᱯᱨᱚᱵᱷᱩ ᱡᱤᱥᱩ ᱠᱷᱨᱤᱥᱴ ᱤᱭᱟᱹᱛᱮ, ᱟᱢᱮᱱ᱾ ᱫᱷᱚᱨᱚᱢ ᱨᱮ ᱠᱟᱡᱟᱠ ᱛᱟᱦᱮᱱ ᱞᱟᱹᱜᱤᱫ ᱠᱚᱭ᱾ ᱮ ᱡᱤᱥᱩ ᱠᱷᱨᱤᱥᱴ, ᱤᱧᱨᱮᱱ ᱯᱨᱚᱵᱷᱩ, ᱫᱟᱭᱟᱣᱟᱹᱧ ᱢᱮ, ᱡᱮᱢᱚᱱ ᱤᱧ ᱫᱚ ᱡᱟᱭᱡᱩᱜᱽ ᱦᱟᱹᱵᱤᱡ ᱟᱢᱟᱜ ᱥᱚᱱᱚᱛ ᱫᱷᱚᱨᱚᱢ ᱟᱨ ᱥᱮᱣᱟ ᱨᱮ ᱠᱟᱡᱟᱠ ᱤᱧ ᱛᱟᱦᱮᱱ᱾ ᱥᱟᱱᱟᱢᱟᱜ ᱨᱮᱡᱮᱧ ᱢᱮ, ᱢᱮᱱᱠᱷᱟᱱ ᱛᱤᱥ ᱦᱚᱸ ᱱᱚᱣᱟ ᱛᱮᱫ ᱟᱞᱚᱢ ᱦᱩᱭ ᱚᱪᱚᱭᱟ, ᱡᱮᱢᱚᱱ ᱤᱧ ᱫᱚ ᱤᱧᱨᱮᱱ ᱤᱝᱜᱟᱹᱧ ᱥᱚᱱᱚᱛ ᱠᱟᱛᱷᱳᱞᱤᱠ ᱜᱤᱨᱡᱟᱹ ᱠᱷᱚᱱᱤᱧ ᱵᱷᱮᱜᱟᱨᱚᱜ᱾ ᱮᱱᱛᱮ ᱚᱱᱟ ᱪᱷᱟᱰᱟ ᱠᱟᱛᱮ ᱥᱮᱨᱢᱟ ᱨᱮᱭᱟᱜ ᱮᱴᱟᱜ ᱦᱚᱨ ᱫᱚ ᱵᱟᱹᱱᱩᱜ ᱟᱱᱟᱜ᱾ ᱤᱧᱨᱮᱱ ᱮᱸᱜᱟ ᱟᱯᱟ, ᱵᱚᱭᱦᱟ ᱟᱨ ᱢᱤᱥᱨᱟ ᱦᱚᱸ ᱱᱚᱣᱟ ᱥᱟᱹᱦᱟᱹᱭ ᱮᱢᱟ ᱠᱚᱢ, ᱡᱮᱢᱚᱱ ᱟᱞᱮ ᱥᱟᱱᱟᱢ ᱟᱢᱟᱜ ᱥᱮᱨᱢᱟ ᱨᱮᱭᱟᱜ ᱨᱟᱡᱽ ᱨᱮ ᱟᱢ ᱞᱮ ᱫᱩᱞᱟᱹᱲ ᱢᱮ ᱟᱨ ᱟᱢᱟᱜ ᱜᱩᱱ ᱞᱮ ᱢᱟᱱᱟᱣ ᱛᱟᱢ᱾ ᱟᱢᱮᱱ᱾ ᱟᱯᱱᱟᱨ ᱦᱚᱦᱚ ᱚᱪᱚᱜ ᱵᱟᱰᱟᱭ ᱩᱨᱩᱢ ᱞᱟᱹᱜᱤᱫ ᱠᱚᱭ᱾ ᱮ ᱯᱨᱚᱵᱷᱩ ᱡᱤᱥᱩ, ᱟᱢᱜᱮ ᱡᱤᱭᱚᱱ ᱨᱮᱭᱟᱜ ᱥᱟᱹᱨᱤ ᱦᱚᱨ ᱫᱚ᱾ ᱤᱧ ᱫᱚ ᱮᱠᱮᱱᱤᱧ ᱜᱤᱫᱽᱨᱟᱹ ᱠᱟᱱᱟ᱾ ᱤᱧ ᱫᱚ ᱤᱧᱟᱹᱜ ᱦᱚᱦᱚ ᱚᱪᱚᱜ ᱵᱟᱵᱚᱛ ᱨᱮ ᱟᱢᱟᱜ ᱢᱚᱱ ᱵᱟᱹᱧ ᱵᱟᱰᱟᱭ ᱠᱟᱱᱟ, ᱢᱮᱱᱠᱷᱟᱱ ᱮ ᱡᱤᱥᱩ, ᱟᱢ ᱫᱚ ᱡᱟᱭᱡᱩᱜᱽ ᱟᱹᱰᱤ ᱟᱹᱠᱤᱞ ᱦᱩᱭ ᱠᱟᱛᱮ ᱥᱟᱱᱟᱢᱟᱜ ᱮᱢ ᱵᱟᱰᱟᱭᱮᱫ ᱠᱟᱱ ᱜᱮᱭᱟ᱾ ᱤᱧ ᱥᱮᱡ ᱵᱮᱸᱜᱮᱫ ᱢᱮ ᱵᱟᱲᱮ, ᱤᱧ ᱫᱚ ᱟᱢᱤᱧ ᱡᱤᱢᱟᱹᱣᱟᱢ ᱠᱟᱱᱟ᱾ ᱚᱠᱟᱛᱮ ᱟᱢᱮᱢ ᱦᱚᱦᱚᱣᱟᱹᱧ, ᱤᱧ ᱫᱚ ᱚᱸᱰᱮ ᱜᱤᱧ ᱪᱟᱞᱟᱜᱼᱟ᱾ ᱟᱢ ᱱᱚᱣᱟᱢ ᱢᱮᱱ ᱡᱚᱝ ᱠᱟᱱ ᱠᱷᱟᱱ, ᱵᱟᱝᱢᱟ ᱤᱧ ᱫᱚ ᱫᱷᱟᱹᱨᱛᱤ ᱨᱮ ᱟᱢ ᱜᱤᱧ ᱥᱮᱣᱟᱣᱟᱢᱟ, ᱮᱸᱰᱮᱠᱷᱟᱱ ᱛᱮᱭᱟᱨ ᱜᱮ ᱢᱤᱱᱟᱹᱧᱟ᱾ ᱢᱮᱱᱠᱷᱟᱱ ᱤᱧ ᱱᱤᱡᱚᱨ ᱜᱚᱲᱚᱣᱟᱹᱧ ᱢᱮ, ᱡᱮᱢᱚᱱ ᱚᱱᱟ ᱦᱟᱞ ᱨᱮ ᱵᱮᱴᱷᱤᱠ ᱱᱤᱭᱚᱢ ᱛᱮ ᱟᱞᱚᱧ ᱡᱤᱣᱮᱫᱚᱜ᱾ ᱟᱢ ᱫᱚ ᱤᱧ ᱱᱟᱭᱠᱮ ᱥᱮ ᱚᱛᱤᱛ ᱦᱚᱲ ᱞᱮᱠᱟ ᱥᱮ ᱡᱟᱦᱟᱸᱭ ᱫᱷᱚᱨᱚᱢ ᱚᱛᱤᱛ ᱥᱚᱢᱟᱡᱽ ᱨᱮ ᱟᱢᱤᱧ ᱥᱮᱣᱟᱣᱟᱢᱟ᱾ ᱢᱮᱱᱛᱮᱢ ᱩᱫᱽᱜᱟᱹᱣᱤᱧ ᱠᱷᱟᱱ, ᱮᱸᱰᱮᱠᱷᱟᱱ ᱤᱧᱟᱹᱜ ᱚᱱᱛᱚᱨ ᱫᱚ ᱥᱟᱯᱲᱟᱣ ᱜᱮᱭᱟ᱾ ᱫᱟᱭᱟ ᱠᱟᱛᱮ ᱚᱠᱟ ᱦᱚᱨᱛᱮ ᱪᱟᱞᱟᱜ ᱦᱩᱭᱩᱜ ᱛᱤᱧᱟᱹ, ᱚᱱᱟ ᱫᱚ ᱩᱫᱩᱜ ᱟᱹᱧ ᱢᱮ᱾ ᱮ ᱯᱨᱚᱵᱷᱩ, ᱱᱚᱣᱟ ᱜᱮ ᱤᱧ ᱫᱚ ᱟᱢ ᱴᱷᱮᱱᱤᱧ ᱠᱚᱭᱮᱫ ᱠᱟᱱᱟ᱾ ᱮ ᱢᱟᱹᱨᱤᱭᱟᱹ, ᱮ ᱤᱧᱨᱮᱱ ᱮᱸᱜᱟᱹᱧ, ᱟᱢᱨᱮᱱ ᱦᱚᱯᱚᱱ ᱡᱤᱥᱩ ᱴᱷᱮᱱ ᱤᱧ ᱞᱟᱹᱜᱤᱫ ᱢᱟᱨᱥᱟᱞ ᱟᱨ ᱥᱟᱹᱦᱟᱹᱭ ᱠᱚᱭ ᱢᱮ᱾ ᱟᱢᱮᱱ᱾ ᱡᱤᱣᱤ ᱦᱟᱛᱟᱲ ᱧᱟᱢ ᱞᱟᱹᱜᱤᱫ ᱠᱚᱭ᱾ ᱮ ᱤᱥᱥᱚᱨ, ᱚᱱᱮ ᱚᱠᱚᱭ ᱟᱢᱨᱮᱱ ᱮᱠᱟᱯᱩᱛ ᱦᱚᱯᱚᱱᱟᱜ ᱡᱤᱣᱤ ᱦᱟᱛᱟᱲ ᱛᱮ ᱢᱟᱨᱮ ᱵᱟᱹᱭᱨᱤ ᱠᱚᱣᱟᱜ ᱵᱟᱰᱟᱭ ᱨᱮᱭᱟᱜ ᱫᱟᱲᱮᱢ ᱨᱟᱹᱯᱩᱫ ᱟᱠᱟᱫ, ᱤᱧᱟᱹᱜ ᱠᱚᱭ ᱟᱸᱡᱚᱢ ᱢᱮ ᱟᱨ ᱚᱠᱟᱴᱟᱜ ᱩᱱᱤ ᱫᱚ ᱤᱧ ᱞᱟᱹᱜᱤᱫ ᱱᱤᱫᱷᱟᱹᱱ ᱛᱮ ᱥᱟᱦᱟᱣ ᱠᱮᱫ, ᱚᱱᱟᱴᱟᱜ ᱤᱢᱟᱹᱧ ᱢᱮ, ᱡᱮᱢᱚᱱ ᱞᱮᱠ ᱞᱮᱠᱟᱛᱮ ᱠᱷᱟᱹᱛᱤᱨ ᱡᱚᱢᱟ᱾ ᱤᱱᱤ ᱟᱞᱮᱨᱮᱱ ᱯᱨᱚᱵᱷᱩ ᱠᱷᱨᱤᱥᱴ ᱤᱭᱟᱹᱛᱮ, ᱟᱢᱮᱱ᱾ ᱵᱟᱯᱛᱤᱥᱢᱟ ᱨᱮᱭᱟᱜ ᱜᱚᱜ ᱠᱟᱛᱷᱟ ᱫᱚᱲᱦᱟᱭ᱾ ᱜᱚᱴᱟ ᱥᱮᱨᱢᱟ ᱡᱤᱛᱟᱹᱣᱮᱱ ᱜᱤᱨᱡᱟᱹ ᱟᱨ ᱫᱷᱟᱹᱨᱛᱤ ᱨᱮ ᱡᱚᱛᱚ ᱞᱟᱹᱲᱦᱟᱹᱭ ᱟᱠᱟᱱ ᱜᱤᱨᱡᱟᱹ ᱥᱟᱢᱟᱝ ᱨᱮ ᱤᱧ ᱫᱚ ᱵᱟᱯᱛᱤᱥᱢᱟ ᱨᱮᱭᱟᱜ ᱜᱚᱜ ᱠᱟᱛᱷᱟ ᱜᱚᱴᱟ ᱚᱱᱛᱚᱨ ᱛᱮᱧ ᱨᱚᱲᱮᱫ ᱠᱟᱱᱟ᱾ ᱢᱮᱛᱟᱜ ᱢᱮ, ᱤᱧ ᱫᱚ ᱟᱨᱦᱚᱸ ᱥᱟᱭᱛᱟᱱᱟᱜ ᱥᱮᱣᱟ ᱟᱨ ᱩᱱᱤᱭᱟᱜ ᱥᱟᱱᱟᱢ ᱠᱟᱹᱢᱤᱧ ᱵᱟᱹᱜᱤ ᱩᱛᱟᱹᱨ ᱮᱫᱟ᱾ ᱤᱧ ᱫᱚ ᱱᱚᱣᱟ ᱦᱚᱸᱧ ᱢᱚᱱᱮ ᱩᱨᱤᱡ ᱮᱫ ᱠᱟᱱᱟ, ᱵᱟᱝᱢᱟ ᱚᱱᱟ ᱠᱚ ᱜᱚᱜ ᱟᱜ ᱵᱮᱥ ᱛᱮᱧ ᱯᱩᱨᱟᱹᱣ ᱢᱮᱱᱛᱮ ᱥᱟᱱᱟᱢ ᱯᱚᱨᱦᱚᱣᱟᱱᱟᱜ ᱩᱯᱟᱹᱭ ᱜᱩᱡᱩᱜ ᱦᱟᱹᱵᱤᱡ ᱤᱧ ᱵᱮᱣᱦᱟᱨᱟ᱾ ᱟᱢᱮᱱ᱾ ᱱᱟᱭᱠᱮ ᱦᱚᱦᱚ ᱚᱪᱚ ᱥᱟᱹᱦᱟᱹᱭ ᱧᱟᱢ ᱞᱟᱹᱜᱤᱫ ᱠᱚᱭ᱾ ᱮ ᱵᱷᱟᱹᱜᱤ ᱡᱤᱥᱩ, ᱟᱢ ᱫᱚᱢ ᱪᱮᱫ ᱠᱟᱣᱟᱫ ᱞᱮᱭᱟ ᱵᱟᱝᱢᱟ ᱮᱨᱚᱜ ᱤᱡ ᱨᱮᱱ ᱠᱤᱥᱟᱹᱬ ᱴᱷᱮᱱ ᱥᱮᱱ ᱠᱟᱛᱮ ᱮᱨᱚᱜ ᱠᱚᱭ ᱠᱩᱞ ᱠᱚᱣᱟ ᱢᱮᱱᱛᱮ ᱢᱮᱛᱟᱭ ᱯᱮ᱾ ᱮ ᱯᱨᱚᱵᱷᱩ, ᱫᱟᱭᱟ ᱠᱟᱛᱮ ᱟᱢᱟᱜ ᱜᱤᱨᱡᱟᱹ ᱨᱮ ᱟᱨ ᱟᱥᱚᱠᱟᱭᱛᱮ ᱱᱚᱣᱟ ᱫᱷᱚᱨᱚᱢ ᱥᱚᱵᱷᱟ ᱨᱮ ᱟᱹᱰᱤ ᱩᱛᱟᱹᱨ ᱱᱟᱭᱠᱮ ᱦᱩᱭ ᱚᱪᱚ ᱠᱚᱢ᱾ ᱩᱱᱠᱩ ᱫᱚ ᱟᱠᱚᱣᱟᱜ ᱠᱟᱹᱢᱤᱛᱮ ᱦᱚᱲ ᱠᱚᱣᱟᱜ ᱟᱛᱢᱟ ᱠᱚ ᱵᱟᱧᱪᱟᱣ ᱢᱟ ᱟᱨ ᱱᱚᱝᱠᱟᱛᱮ ᱟᱢ ᱵᱟᱵᱟᱣᱟᱜ ᱢᱚᱦᱤᱢᱟ ᱠᱚ ᱵᱟᱸᱫᱷᱟᱣ ᱢᱟ᱾ ᱟᱢ ᱫᱚ ᱤᱧ ᱵᱟᱪᱷᱟᱣᱤᱧᱮᱢ ᱢᱮᱱ ᱡᱚᱝ ᱠᱟᱱ ᱠᱷᱟᱱ, ᱤᱧ ᱫᱚ ᱜᱚᱴᱟ ᱚᱱᱛᱚᱨ ᱛᱮ ᱡᱟᱭᱡᱩᱜᱽ ᱦᱟᱹᱵᱤᱡ ᱟᱢᱤᱧ ᱥᱟᱨᱦᱟᱣ ᱢᱮᱭᱟ᱾ ᱟᱢᱮᱱ᱾ ᱱᱤᱫᱷᱟᱹᱱ ᱛᱮᱫ ᱯᱩᱱ ᱧᱟᱢ ᱞᱟᱹᱜᱤᱫ ᱠᱚᱭ᱾ ᱮ ᱤᱥᱥᱚᱨ, ᱚᱱᱮ ᱚᱠᱚᱭ ᱵᱟᱹᱰᱟᱹᱭ ᱠᱚᱨᱮᱱ ᱵᱟᱹᱭᱨᱤ ᱟᱨ ᱱᱤᱫᱷᱟᱹᱱ ᱟᱛᱢᱟ ᱠᱚᱨᱮᱢ ᱫᱟᱭᱟᱜ ᱠᱟᱱ, ᱫᱟᱭᱟ ᱠᱟᱛᱮ ᱥᱟᱹᱨᱤ ᱱᱤᱫᱷᱟᱹᱱ ᱨᱮᱭᱟᱜ ᱯᱩᱱ ᱤᱢᱟᱹᱧ ᱢᱮ, ᱚᱠᱟ ᱨᱮᱭᱟᱜ ᱱᱟᱢᱩᱱᱟ ᱫᱚ ᱟᱢᱨᱮᱱ ᱮᱠᱟᱯᱩᱛ ᱦᱚᱯᱚᱱ ᱟᱡ ᱛᱮᱫ ᱜᱮ ᱥᱚᱫᱚᱨ ᱟᱠᱟᱫ᱾ ᱤᱧᱟᱜ ᱵᱟᱰᱟᱭ ᱛᱮ ᱟᱞᱚᱧ ᱮᱫᱽᱨᱮ ᱚᱪᱚ ᱢᱮᱭᱟ ᱢᱮᱱᱛᱮ ᱱᱤᱫᱷᱟᱹᱱ ᱨᱮᱭᱟᱜ ᱯᱩᱱ ᱧᱟᱢ ᱞᱟᱹᱜᱤᱫ ᱜᱚᱲᱚᱣᱟᱹᱧ ᱢᱮ᱾ ᱤᱱᱤ ᱠᱷᱨᱤᱥᱴ ᱟᱞᱮᱨᱮᱱ ᱯᱨᱚᱵᱷᱩ ᱤᱭᱟᱹᱛᱮ, ᱟᱢᱮᱱ᱾ ᱥᱞᱳᱠ ᱱᱤᱨᱟᱹᱭ ᱞᱟᱹᱜᱤᱫ ᱠᱚᱭ᱾ ᱮ ᱯᱨᱚᱵᱷᱩ, ᱫᱟᱭᱟ ᱠᱟᱛᱮ ᱟᱢᱟᱜ ᱥᱞᱳᱠ ᱨᱮᱱ ᱯᱚᱯᱚᱨᱪᱟᱨᱤᱡ ᱦᱩᱭ ᱚᱪᱚᱭᱤᱧ ᱢᱮ᱾ ᱚᱠᱟᱨᱮ ᱦᱤᱯᱤᱥᱠᱟᱹ ᱦᱩᱭᱩᱜ ᱠᱟᱱ, ᱚᱸᱰᱮ ᱫᱚ ᱫᱩᱯᱞᱟᱹᱲᱤᱧ ᱦᱩᱭ ᱚᱪᱚᱭᱟ᱾ ᱚᱠᱟᱨᱮ ᱫᱩᱥᱴᱟᱹᱢᱤ ᱢᱮᱱᱟᱜ, ᱚᱸᱰᱮ ᱜᱮ ᱵᱷᱟᱹᱞᱟᱹᱭᱤᱧ ᱠᱟᱹᱢᱤᱭᱟ᱾ ᱚᱠᱟᱨᱮ ᱵᱮᱯᱟᱹᱛᱭᱟᱹᱣ ᱢᱮᱱᱟᱜ, ᱚᱸᱰᱮ ᱫᱚ ᱯᱟᱹᱛᱭᱟᱹᱣᱤᱧ ᱡᱟᱱᱟᱢ ᱚᱪᱚᱭᱟ᱾ ᱚᱠᱟᱨᱮ ᱟᱸᱥ ᱪᱷᱩᱴᱟᱹᱣ ᱢᱮᱱᱟᱜ, ᱚᱸᱰᱮ ᱫᱚ ᱟᱸᱥᱤᱧ ᱥᱟᱨᱥᱟᱣ ᱚᱪᱚᱭᱟ᱾ ᱚᱠᱟᱨᱮ ᱧᱩᱛ ᱢᱮᱱᱟᱜ, ᱚᱸᱰᱮ ᱜᱮ ᱢᱟᱨᱥᱟᱞᱤᱧ ᱟᱹᱜᱩᱭᱟ᱾ ᱚᱠᱟᱨᱮ ᱵᱷᱟᱵᱽᱱᱟ ᱢᱮᱱᱟᱜ, ᱚᱸᱰᱮ ᱫᱚ ᱨᱟᱹᱥᱠᱟᱹᱧ ᱦᱩᱭ ᱚᱪᱚᱭᱟ᱾ ᱮ ᱤᱧᱨᱮᱱ ᱥᱚᱱᱚᱛ ᱵᱟᱵᱟ, ᱱᱚᱝᱠᱟᱱ ᱥᱟᱹᱦᱟᱹᱭ ᱤᱢᱟᱹᱧ ᱢᱮ, ᱡᱮᱢᱚᱱ ᱤᱧ ᱫᱚ ᱡᱤᱣᱤ ᱨᱟᱲᱮᱡ ᱤᱧ ᱧᱟᱢ ᱤᱭᱟᱹᱛᱮ ᱡᱤᱣᱤ ᱨᱟᱲᱮᱡ ᱤᱧ ᱮᱢᱟ ᱠᱚ᱾ ᱤᱧ ᱟᱸᱜᱚᱪ ᱤᱭᱟᱹᱛᱮ ᱮᱴᱟᱜ ᱠᱚᱦᱚᱸᱧ ᱟᱛᱟᱝ ᱠᱚ᱾ ᱫᱩᱞᱟᱹᱲᱤᱧ ᱧᱟᱢ ᱤᱭᱟᱹᱛᱮ ᱫᱩᱞᱟᱹᱲᱤᱧ ᱮᱢᱟ ᱠᱚ᱾ ᱮᱱᱛᱮ ᱤᱧᱟᱹᱜ ᱥᱟᱱᱟᱢᱟᱜ ᱤᱧ ᱞᱩᱴ ᱚᱪᱚᱭ ᱛᱮᱜᱮ ᱤᱧ ᱫᱚ ᱟᱢᱤᱧ ᱧᱟᱢ ᱢᱮᱭᱟ᱾ ᱮᱴᱟᱜ ᱠᱚ ᱤᱠᱟᱹ ᱠᱟᱛᱮ ᱜᱮ ᱤᱠᱟᱹᱧ ᱧᱟᱢᱟ, ᱟᱨᱤᱧ ᱜᱚᱡ ᱞᱮᱱ ᱟᱱᱮᱡ ᱜᱮ ᱡᱟᱭᱡᱩᱜᱽ ᱡᱤᱭᱚᱱᱤᱧ ᱟᱹᱭᱫᱟᱹᱨᱤ ᱡᱚᱝᱟ᱾ ᱟᱢᱮᱱ᱾ ᱤᱥᱥᱚᱨᱮ ᱥᱟᱨᱦᱟᱣ ᱢᱟ᱾ ᱡᱚᱛᱚ ᱠᱚᱜᱮ ᱡᱤᱥᱩ ᱢᱟᱨᱟᱝ᱾